No. Rayo. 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 Hi. मैं ट्राई करता हूँ भाई। ए, रायो। रायो। ᱛᱚ ᱵᱷᱟᱭ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ, ᱟᱨ ᱛᱮᱦᱮᱧ ᱥᱮᱠᱮᱱᱰ ᱰᱮ ᱠᱟᱱᱟ ᱤᱛᱷᱳᱯᱤᱭᱟ ᱨᱮ᱾ ᱡᱟᱦᱟᱸ ᱞᱮᱠᱟ ᱦᱚᱞᱟ ᱯᱮ ᱧᱮᱞᱮᱫ ᱛᱟᱦᱮᱸᱫ, ᱛᱮᱦᱮᱧ ᱠᱟᱹᱴᱤᱡ ᱵᱨᱮᱠᱯᱷᱟᱥᱴ ᱵᱟᱠᱷᱨᱟ ᱤᱧ ᱥᱮᱱᱚᱜ ᱠᱟᱱᱟ᱾ ᱟᱨ ᱵᱨᱮᱠᱯᱷᱟᱥᱴ ᱠᱟᱛᱮ, ᱢᱟᱱᱮ ᱥᱮᱛᱟᱜ ᱨᱮ, ᱦᱚᱞᱟ ᱧᱤᱫᱟᱹ ᱰᱤᱱᱟᱨ ᱦᱚᱸ ᱵᱟᱹᱧ ᱰᱤᱱᱟᱨ ᱟᱠᱟᱫᱼᱟ᱾ ᱟᱨ hello bro, where is the found breakfast? Breakfast? This is fata. This is fata? Fata, yes. I have food, some food. Breakfast. Only fata find there? Yes, you find, you go. Okay. And another food? Huh? Not find another food? Food, another food, yeah, get. Yeah. Yes. Okay, okay, thank you. I have. Yeah. What's your name, brother? Sorry? What's your name? My name is Mangistu. Mangistu? Yeah. This shop yours? No, no, no. Okay, okay. Okay. How are you, brother? Good morning. What is this? Only breakfast. ᱛᱚ ᱱᱚᱰᱮ ᱫᱩᱲᱩᱵ ᱟᱠᱟᱱᱟᱹᱧ ᱱᱟᱦᱟᱜ, ᱟᱨ ᱱᱚᱣᱟ ᱞᱳᱠᱟᱞ ᱨᱳᱰ ᱥᱟᱭᱤᱰ ᱠᱟᱱᱟ᱾ ᱪᱮᱫ ᱠᱚ ᱢᱮᱱᱟᱜᱼᱟ ᱵᱟᱹᱧ ᱵᱟᱲᱟᱭᱟ, ᱱᱚᱰᱮᱱᱟᱜ ᱯᱷᱩᱰ ᱨᱮᱭᱟᱜ ᱪᱮᱫ ᱦᱚᱸ ᱡᱚᱢ ᱨᱮᱭᱟᱜ ᱧᱩᱛᱩᱢ ᱵᱟᱹᱧ ᱵᱟᱲᱟᱭᱟ᱾ ᱛᱚ ᱞᱟᱹᱭ ᱟᱠᱚ ᱠᱟᱹᱱᱟᱹᱧ ᱱᱟᱦᱟᱜ, ᱧᱮᱞ ᱟᱹᱧ ᱪᱮᱫ ᱠᱚ ᱤᱢᱟᱹᱧ ᱠᱟᱱᱟ ᱞᱳᱠᱟᱞ ᱡᱚᱢᱟᱜ᱾ ᱦᱮᱸ? Pakistan of Hind. ᱦᱮᱸ? Pakistan of Hind. Hind? Hind, India, India, India. India. हाँ। तो ये भाई साहब पूछ रहे थे, आप पाकिस्तान से हैं क्या? नहीं, नहीं, मैं इंडिया से हूँ। पाकिस्तान से काफ़ी सारे लोग यहाँ पे आते हैं, इसलिए शायद। Different kind of Sudan food? हाँ, give me, no problem. Special? हाँ? Special? Special. Yeah. Special. How much cost? 90. 90 birr. Okay, give. Dosa. Camera. हाँ? No. ये मुझे यहाँ पे सूडान फूड देने वाले हैं, सूडान का स्पेशल कुछ बना के देने वाले हैं। तो देखते हैं क्या हो रहा है, क्या रहता है सूडान। दोनों जग। यहाँ पे अपना डिश आ गया है, इस पे कुछ एग है, अंडा वगैरह है। रेडी? और भी कुछ देने वाला है मुझे। ᱛᱚ ᱱᱚᱰᱮ ᱡᱚᱢᱟᱜ ᱠᱚ ᱟᱹᱜᱩ ᱟᱠᱟᱫ ᱛᱤᱧᱟ᱾ ᱱᱚᱰᱮ ᱵᱨᱮᱰ ᱢᱮᱱᱟᱜᱼᱟ, ᱟᱨ ᱱᱚᱰᱮ ᱥᱩᱰᱟᱱ ᱨᱮᱭᱟᱜ ᱪᱮᱫ, ᱥᱤᱢ ᱵᱤᱞᱤ ᱠᱚ ᱢᱮᱥᱟ ᱠᱟᱛᱮ ᱪᱮᱫ ᱪᱚ ᱢᱤᱫᱴᱮᱱ ᱰᱤᱥ ᱠᱚ ᱵᱮᱱᱟᱣ ᱟᱠᱟᱫᱼᱟ, ᱵᱟᱹᱧ ᱵᱟᱲᱟᱭᱟ᱾ ᱛᱚ ᱡᱚᱢ ᱞᱟᱹᱜᱤᱫ ᱪᱮᱫ ᱴᱮᱥᱴ ᱦᱤᱡᱩᱜ ᱠᱟᱱᱟ ᱤᱧ ᱦᱚᱧ ᱞᱟᱹᱭ ᱟᱯᱮᱭᱟ᱾ ᱟᱨᱦᱚᱸ ᱪᱮᱫ ᱟᱹᱜᱩ ᱥᱮᱱ ᱟᱠᱟᱱᱟ, ᱣᱮᱴ᱾ ᱛᱚ ᱱᱚᱰᱮ ᱡᱚᱢᱟᱜ ᱦᱮᱡ ᱟᱠᱟᱱᱟ᱾ ᱱᱩᱭ ᱦᱚᱸ ᱢᱮᱱ ᱠᱮᱫ ᱤᱧ ᱦᱚᱧ ᱡᱚᱢᱟ, ᱮᱱᱠᱷᱟᱱ ᱢᱮᱛᱟᱭᱟ ᱳᱠᱮ ᱡᱚᱢ ᱢᱮ᱾ ᱟᱨ ᱥᱤᱵᱤᱞ ᱜᱮᱭᱟ᱾ ᱥᱤᱢ ᱵᱤᱞᱤ ᱨᱮᱭᱟᱜ ᱵᱷᱩᱡᱤᱭᱟᱹ ᱴᱟᱭᱤᱯ ᱠᱚ ᱵᱮᱱᱟᱣ ᱟᱠᱟᱫᱟ᱾ ᱟᱫᱚ ᱛᱚ ᱵᱨᱮᱠᱯᱷᱟᱥᱴ ᱤᱧ ᱡᱚᱢ ᱦᱩᱭ ᱞᱮᱜᱮ, ᱛᱟᱨᱯᱚᱨ ᱢᱟᱲᱟᱝ ᱥᱮᱫ ᱵᱚᱱ ᱨᱚᱯᱚᱲᱟ᱾ मैंने यहाँ पे कोल्ड ड्रिंक्स, यहाँ पे कोका कोला वगैरह मिलता है। Thank you so much brother. Coca Cola वगैरह मिलता है, तो कोका कोला ऑर्डर किया है। ᱛᱚ ᱤᱧᱟᱹᱜ ᱵᱨᱮᱠᱯᱷᱟᱥᱴ ᱦᱩᱭᱮᱱᱟ᱾ ᱵᱨᱮᱠᱯᱷᱟᱥᱴ ᱨᱮᱭᱟᱜ ᱯᱨᱟᱭᱤᱥ ᱯᱮ ᱟᱸᱡᱚᱢ ᱞᱮᱠᱷᱟᱱ ᱯᱩᱨᱟᱹ ᱟᱹᱰᱤ, ᱱᱚᱰᱮ ᱟᱹᱰᱤ ᱮᱠᱥᱯᱮᱱᱥᱤᱵᱷ ᱜᱮᱭᱟ ᱱᱚᱰᱮᱱᱟᱜ ᱥᱤᱴᱤ᱾ ᱟᱨ ᱱᱚᱰᱮ ᱚᱱᱟ ᱵᱨᱮᱰ ᱟᱨ ᱥᱤᱢ ᱵᱤᱞᱤ ᱨᱮᱭᱟᱜ ᱪᱮᱫ ᱠᱚ ᱮᱢᱟᱫᱤᱧ ᱛᱟᱦᱮᱸᱫ ᱵᱨᱮᱰ ᱥᱟᱞᱟᱜ ᱛᱮ, ᱚᱱᱟ ᱨᱮᱭᱟᱜ ᱠᱚᱥᱴ ᱛᱟᱦᱮᱸ ᱞᱮᱱᱟ 90, 100 ᱵᱤᱨ, ᱢᱚᱬᱮ ᱜᱚᱴᱟᱝ ᱵᱨᱮᱰ ᱨᱮᱭᱟᱜ 90 ᱵᱤᱨ᱾ ᱛᱚ ᱵᱟᱨ ᱦᱚᱲ ᱫᱚ ᱟᱨᱟᱢ ᱥᱮ ᱡᱚᱢ ᱫᱟᱲᱮᱭᱟᱜᱼᱟ ᱠᱤᱱ᱾ 90 ᱵᱤᱨ ᱢᱟᱱᱮ 180 ᱨᱩᱯᱤᱥ, ᱟᱨ ᱠᱳᱞᱰ ᱰᱨᱤᱝᱠᱥ ᱢᱤᱫᱴᱟᱝ 20 ᱵᱤᱨ ᱢᱟᱱᱮ 40 ᱨᱩᱯᱤᱥ, ᱟᱨᱟᱣᱩᱱᱰ 120 ᱵᱤᱨ ᱥᱮᱱ ᱮᱱᱟ ᱛᱤᱧ ᱥᱮᱛᱟᱜ ᱥᱮᱛᱟᱜ 240 ᱴᱟᱠᱟ ᱨᱮᱭᱟᱜ ᱵᱨᱮᱠᱯᱷᱟᱥᱴ᱾ ᱟᱨ ᱱᱚᱰᱮ ᱧᱮᱞ ᱯᱮ, ᱡᱟᱦᱟᱸ ᱨᱤᱧ ᱫᱩᱲᱩᱵ ᱟᱠᱟᱱᱟ, ᱱᱚᱣᱟ ᱢᱮᱱ ᱠᱮᱫ ᱤᱧ, ᱱᱚᱣᱟ ᱫᱚ ᱯᱷᱩᱴᱟᱹ ᱥᱟᱹᱲᱤ ᱫᱚ ᱚᱠᱟ ᱠᱷᱚᱱ ᱟᱹᱜᱩ ᱠᱟᱛᱮ ᱪᱮ ᱯᱷᱩᱴᱟᱹ ᱠᱟᱪᱟ ᱠᱚ ᱤᱭᱟᱹ ᱵᱮᱱᱟᱣ ᱟᱠᱟᱫᱼᱟ, ᱧᱮᱞ ᱯᱮ, ᱥᱟᱱᱛᱟᱲ ᱞᱮᱠᱟ᱾ ᱟᱨ ᱱᱚᱰᱮᱱᱟᱜ ᱤᱱᱴᱟᱨᱱᱮᱴ ᱟᱹᱰᱤ ᱜᱟᱱ, ᱟᱹᱰᱤ ᱜᱟᱱ, ᱟᱹᱰᱤ ᱜᱟᱱ ᱜᱮ ᱤᱱᱴᱟᱨᱱᱮᱴ ᱨᱮᱭᱟᱜ ᱜᱷᱟᱴᱤᱭᱟ ᱥᱟᱨᱵᱷᱤᱥ ᱢᱮᱱᱟᱜᱼᱟ᱾ ᱟᱨ ᱱᱤᱛᱚᱝ ᱦᱚᱸ ᱱᱚᱰᱮ ᱡᱟᱦᱟᱸ ᱞᱮᱠᱟ ᱢᱟᱲᱟᱝ 10 ᱴᱟᱠᱟ ᱠᱚ ᱠᱩᱯᱚᱱ ᱟᱹᱜᱩ ᱠᱟᱛᱮ ᱥᱠᱨᱮᱪ ᱠᱟᱛᱮ ᱵᱚᱱ ᱨᱤᱪᱟᱨᱡᱽ ᱛᱟᱦᱮᱱ, ᱚᱱᱠᱟ ᱥᱤᱥᱴᱮᱢ ᱢᱮᱱᱟᱜᱼᱟ᱾ ᱠᱩᱯᱚᱱ ᱟᱹᱜᱩ ᱠᱟᱛᱮ ᱱᱟᱢᱵᱟᱨ ᱰᱟᱭᱮᱞ ᱠᱟᱛᱮ ᱤᱱᱴᱟᱨᱱᱮᱴ ᱵᱮᱞᱮᱱᱥ ᱪᱮᱠ ᱵᱟᱠᱷᱨᱟ, ᱡᱚᱛᱚ ᱵᱟᱠᱷᱨᱟ ᱟᱢ ᱱᱤᱡᱮᱛᱮ ᱨᱤᱪᱟᱨᱡᱽ ᱦᱩᱭ ᱟᱢᱟ᱾ ᱚᱱᱞᱟᱭᱤᱱ ᱥᱟᱨᱵᱷᱤᱥ ᱪᱮᱫ ᱦᱚᱸ ᱵᱟᱹᱱᱩᱜ ᱟᱹᱱᱤᱡ᱾ ᱡᱩᱫᱤᱧ ᱞᱟᱹᱭ ᱟᱯᱮᱭᱟ, ᱱᱚᱰᱮ ᱯᱟᱨ ᱢᱟᱱᱛᱷ ᱟᱱᱞᱤᱢᱤᱴᱮᱰ ᱤᱱᱴᱟᱨᱱᱮᱴ ᱨᱮᱭᱟᱜ ᱠᱚᱥᱴ ᱦᱩᱭᱩᱜ ᱠᱟᱱᱟ ᱞᱟᱜᱽᱵᱷᱟᱜᱽ 4000, 3000 ᱴᱟᱠᱟ᱾ ᱟᱨ ᱫᱷᱚᱨᱚ ᱱᱚᱝᱠᱟ ᱠᱷᱩᱪᱨᱟᱹ ᱯᱮ ᱨᱤᱪᱟᱨᱡᱟ, ᱦᱚᱞᱟ ᱨᱤᱪᱟᱨᱡᱽ ᱦᱚᱪᱚ ᱞᱮᱫ ᱠᱚᱣᱟᱧ 50 ᱵᱤᱨ, 300 MB ᱵᱟᱠᱷᱨᱟ 50 ᱵᱤᱨ ᱤᱧ ᱨᱤᱪᱟᱨᱡᱽ ᱟᱠᱟᱫᱼᱟ, 300 MB only. ᱚᱱᱟ ᱦᱚᱸ ᱤᱧ ᱤᱱᱰᱤᱭᱟ ᱵᱷᱟᱹᱵᱤ ᱠᱟᱛᱮ ᱣᱟᱭᱯᱷᱟᱭ ᱚᱱ ᱠᱟᱛᱮᱧ ᱫᱚᱦᱚ, ᱤᱧᱟᱹᱜ ᱦᱚᱴᱥᱯᱚᱴ ᱚᱱ ᱠᱟᱛᱮᱧ ᱫᱚᱦᱚ ᱟᱠᱟᱫᱼᱟ᱾ ᱟᱨ ᱢᱤᱫ ᱦᱚᱲ ᱚᱠᱚᱭ ᱪᱚ, ᱤᱧᱟᱹᱜ ᱢᱟ ᱯᱟᱥᱣᱟᱨᱰ ᱤᱱᱰᱤᱭᱟ ᱨᱮᱢᱟ ᱵᱟᱹᱧ ᱯᱚᱠᱟᱣ ᱛᱟᱦᱮᱸᱫ, ᱱᱚᱰᱮ ᱦᱚᱸ ᱵᱟᱹᱧ ᱯᱚᱠᱟᱣ ᱟᱠᱟᱫ, ᱦᱤᱲᱤᱧ ᱟᱠᱟᱫᱟᱹᱧ᱾ ᱢᱤᱫ ᱦᱚᱲ ᱠᱟᱱᱮᱠᱴ ᱠᱟᱛᱮ 100 GB ᱩᱱᱤ ᱤᱭᱩᱡᱽ ᱦᱩᱭ ᱠᱮᱫ ᱜᱮᱭᱟ, ᱟᱨ 200 GB᱾ ᱚᱱᱟᱛᱮ ᱡᱟᱦᱟᱸ ᱠᱟᱹᱴᱤᱡ ᱱᱚᱨᱢᱟᱞᱤ ᱢᱮᱥᱮᱡᱽ ᱠᱟᱛᱮ ᱚᱲᱟᱜ ᱠᱚᱨᱮᱧ ᱞᱟᱹᱭ ᱵᱟᱲᱟ ᱟᱫ ᱠᱚᱣᱟ ᱠᱤ ᱱᱚᱝᱠᱟ ᱱᱚᱝᱠᱟ ᱠᱟᱛᱷᱟ, ᱤᱧ ᱥᱮᱴᱮᱨ ᱟᱠᱟᱱᱟᱹᱧ, ᱳᱠᱮ᱾ ᱟᱫᱚ ᱤᱱᱟᱹᱜ ᱛᱮᱜᱮ ᱪᱟᱵᱟᱭᱮᱱᱟ, ᱢᱟᱱᱮ 50 ᱵᱤᱨ ᱢᱟᱱᱮ 100 ᱴᱟᱠᱟ ᱨᱮ 300 MB᱾ ᱛᱚ ᱛᱮᱦᱮᱧ ᱤᱧ ᱧᱮᱞᱮᱫᱼᱟ ᱱᱤᱡᱮᱨᱟᱜ ᱥᱤᱢ ᱠᱟᱨᱰ ᱤᱧ ᱠᱤᱨᱤᱧᱟ ᱟᱨ 1 ᱢᱟᱱᱛᱷ ᱨᱮᱭᱟᱜ ᱟᱴᱞᱤᱥᱴ ᱨᱤᱪᱟᱨᱡᱽ ᱠᱟᱛᱮᱧ ᱫᱚᱦᱚ ᱠᱟᱜᱼᱟ, ᱵᱷᱤᱰᱤᱭᱳ ᱠᱚᱧ ᱟᱯᱞᱳᱰ ᱫᱟᱲᱮᱭᱟᱜ ᱢᱟ᱾ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ, ᱟᱹᱰᱤᱜᱟᱱ ᱯᱨᱚᱵᱞᱮᱢ ᱠᱟᱱᱟ ᱱᱚᱰᱮ᱾ ᱟᱨ ᱜᱟᱯᱟ ᱱᱚᱰᱮ ᱠᱷᱚᱱᱤᱧ ᱚᱰᱚᱠᱚᱜᱼᱟ ᱱᱟᱦᱟᱜ᱾ ᱛᱚ ᱢᱟᱨᱠᱮᱴ ᱱᱟᱦᱟᱜ ᱵᱚᱱ ᱥᱮᱱᱚᱜᱼᱟ, ᱧᱮᱞ ᱞᱟᱹᱜᱤᱫ ᱢᱟᱨᱠᱮᱴ ᱱᱟᱦᱟᱜ ᱵᱚᱱ ᱥᱮᱱᱚᱜᱼᱟ᱾ ᱛᱟᱺᱜᱤ ᱦᱟᱛᱟᱲ ᱠᱟᱜ ᱯᱮ᱾ रयो। यहाँ पे इनका भाई को बुला रहे हैं, भाई मुझे बाहर लेके जाने के लिए। इनका भाई का नेम is रयो। हाँ, रयो। रयो। देखो, यहाँ पे भाई बुलाना पड़ता है ऐसे। सोया है। रयो। नो। रयो। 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 हाय। मैं ट्राई करता हूँ भाई। ए, रयो। रयो। ए भाई, यहाँ पे सोया हुआ है वो। ये इतना बजे तक क्यों सोता है ये? ए, रयो। कल जिसको आपने देखा था, उसको लेके जाना पड़ा। कब उठ रहा है, देखते हैं। रयो not. ᱥᱳ ᱱᱤᱛᱚᱝ ᱤᱧ ᱢᱟᱨᱠᱮᱴ ᱛᱤᱧ ᱚᱰᱚᱠ ᱟᱠᱟᱱᱟ, ᱞᱳᱠᱟᱞ ᱢᱟᱨᱠᱮᱴ, ᱥᱤᱢ ᱠᱤᱨᱤᱧ᱾ ᱥᱤᱢ ᱢᱟᱱᱮ ᱫᱚ ᱥᱤᱢ, ᱢᱮᱢᱳᱨᱤ ᱠᱟᱨᱰ ᱥᱤᱢ ᱫᱚ ᱵᱟᱝᱟ᱾ ᱛᱚ ᱢᱮᱢᱳᱨᱤ ᱠᱟᱨᱰ ᱤᱧ ᱢᱮᱱᱮᱫᱼᱟ, ᱥᱤᱢ ᱠᱟᱨᱰ, ᱥᱤᱢ ᱠᱟᱨᱰ ᱠᱤᱨᱤᱧ ᱚᱰᱚᱠ ᱟᱠᱟᱱᱟ ᱢᱟᱨᱠᱮᱴ ᱛᱮ᱾ ᱟᱨ ᱛᱮᱦᱮᱧ ᱫᱚ ᱡᱚᱛᱚ ᱢᱟᱨᱠᱮᱴ ᱳᱯᱮᱱ ᱜᱮᱭᱟ ᱟᱨ ᱜᱚᱴᱟ ᱜᱮ ᱢᱤᱭᱩᱡᱤᱠ ᱪᱟᱹᱞᱩ ᱟᱠᱟᱱᱟ, ᱪᱮᱫ ᱠᱷᱟᱹᱛᱤᱨ ᱵᱟᱹᱧ ᱵᱟᱲᱟᱭᱟ᱾ ᱧᱮᱞᱮᱧ ᱦᱟᱸᱜ ᱧᱟᱢᱮᱧ ᱪᱮ ᱵᱟᱝᱟ ᱥᱤᱢ ᱠᱟᱨᱰ᱾ ᱱᱚᱰᱮ ᱫᱚ ᱮᱠᱫᱚᱢ ᱞᱩᱜᱽᱲᱤ ᱢᱟᱨᱠᱮᱴ ᱠᱟᱱᱟ᱾ ᱟᱨ ᱯᱩᱭᱥᱟᱹ ᱠᱚ ᱱᱟᱜ ᱠᱟᱹᱴᱤᱡ ᱤᱧ ᱠᱚᱱᱵᱷᱟᱨᱴ ᱧᱚᱜᱟ ᱰᱚᱞᱟᱨ ᱠᱷᱚᱱ ᱵᱤᱨ ᱛᱮ᱾ ᱪᱚᱞᱚ, ᱱᱚᱝᱠᱟ ᱢᱟᱨᱠᱮᱴ ᱱᱚᱰᱮ ᱢᱮᱱᱟᱜᱼᱟ᱾ ᱤᱛᱷᱳ ᱴᱮᱞᱤᱠᱚᱢ ᱡᱟᱦᱟᱸ ᱛᱟᱠᱚ ᱚᱯᱷᱤᱥ ᱢᱮᱱᱟᱜᱼᱟ, ᱚᱸᱰᱮᱧ ᱦᱮᱡ ᱟᱠᱟᱱᱟ᱾ ᱱᱚᱣᱟ ᱠᱟᱱᱟ ᱛᱟᱠᱚ ᱚᱯᱷᱤᱥ᱾ ᱟᱨ ᱱᱚᱰᱮ ᱫᱚ ᱢᱤᱫᱴᱟᱝ ᱜᱮ ᱴᱮᱞᱤᱠᱚᱢ ᱠᱳᱢᱯᱟᱱᱤ ᱪᱟᱞᱟᱜ ᱠᱟᱱᱟ, ᱚᱱᱟ ᱦᱚᱸ ᱵᱷᱮᱨᱤ ᱥᱞᱳ᱾ ᱟᱨ ᱥᱤᱢ ᱠᱟᱨᱰ 30 ᱫᱤᱱ, ᱢᱟᱱᱮ 60 ᱴᱟᱠᱟ ᱥᱤᱢ, 1 ᱢᱟᱱᱛᱷ ᱟᱱᱞᱤᱢᱤᱴᱮᱰ, 2000 ᱴᱟᱠᱟ ᱪᱮ 3000 ᱴᱟᱠᱟ ᱠᱚ ᱤᱫᱤᱭᱟ ᱱᱟᱦᱟᱜ᱾ ᱛᱚ ᱧᱮᱞᱤᱧ ᱛᱤᱱᱟᱹᱜ ᱠᱚ ᱤᱫᱤᱭᱮᱜᱼᱟ᱾ ᱵᱷᱤᱛᱤᱨ ᱵᱚᱱ ᱥᱮᱱ᱾ ᱱᱤᱛᱚᱝ ᱤᱧ ᱴᱮᱞᱤᱠᱚᱢ ᱠᱳᱢᱯᱟᱱᱤ ᱴᱷᱮᱱ ᱢᱤᱱᱟᱹᱧᱟ᱾ ᱟᱨ ᱱᱤᱛᱚᱜ ᱥᱤᱢ ᱢᱤᱫᱴᱟᱝ ᱤᱧ ᱤᱫᱤᱭᱮᱜᱼᱟ ᱱᱟᱦᱟᱜ, 300 ᱵᱤᱨ, 1 ᱣᱤᱠ ᱯᱞᱟᱱ᱾ ᱴᱨᱟᱭ ᱟᱹᱧ, ᱫᱷᱚᱨᱚ ᱴᱷᱤᱠ ᱴᱷᱟᱠ ᱥᱮᱱᱚᱜᱼᱟ ᱱᱟᱦᱟᱜ, ᱮᱱᱠᱷᱟᱱ ᱫᱚ ᱟᱨ ᱢᱤᱫᱴᱟᱝ ᱤᱧ ᱦᱟᱛᱟᱣᱟ᱾ ᱟᱨ ᱚᱸᱰᱮ ᱵᱚᱭᱦᱟ ᱢᱮᱱᱟᱜ ᱠᱤᱱᱟ, ᱡᱟᱦᱟᱸᱭ ᱠᱤ ᱥᱤᱢᱮ ᱤᱢᱟᱹᱧ ᱠᱟᱱᱟ ᱱᱟᱦᱟᱜ᱾ ᱛᱚ ᱧᱮᱞᱮᱫ ᱟᱹᱧ, ᱱᱚᱣᱟ ᱫᱚ ᱴᱮᱞᱤᱠᱚᱢ ᱠᱳᱢᱯᱟᱱᱤ ᱨᱮᱭᱟᱜ ᱡᱟᱦᱟᱸ ᱚᱯᱷᱤᱥ ᱛᱟᱠᱚ ᱚᱱᱟ ᱠᱟᱱᱟ᱾ ᱟᱨ ᱞᱳᱠᱟᱞ ᱥᱚᱯ ᱠᱚᱨᱮ ᱫᱚ ᱤᱫᱤ ᱠᱟᱛᱮ ᱢᱳᱵᱟᱭᱤᱞ ᱫᱚᱠᱟᱱ ᱨᱮ ᱵᱟᱠᱚ ᱮᱢᱚᱜ ᱠᱟᱱᱟ᱾ ᱛᱚ that means passport. Okay. तो इथो सिम कार्ड ऐसा होता है भाई, ये ग्रीन कलर का है, ब्लू कलर का, ग्रीन कलर का शायद। तो अच्छा है, अभी मैं इसको फ़ोन में डाल के देखता हूँ कैसे। Very nice service, Ethio Telecom. Okay, see you soon. ᱛᱚ ᱱᱚᱰᱮ ᱠᱷᱚᱱ ᱥᱤᱢ ᱠᱟᱨᱰ ᱟᱹᱰᱤ ᱞᱚᱜᱚᱱ ᱜᱮ 5-10 ᱢᱤᱱᱤᱴ ᱨᱮ ᱮᱠᱴᱤᱵᱷ ᱮᱱᱟ᱾ ᱮᱠᱴᱤᱵᱷ ᱠᱟᱛᱮ ᱱᱤᱛᱚᱜ ᱤᱧ ᱤᱫᱤᱭᱮᱭᱟ, ᱰᱟᱴᱟ ᱠᱚ ᱪᱟᱹᱞᱩᱭᱮᱱᱟ᱾ ᱛᱚ ᱱᱤᱛᱚᱝ ᱱᱟᱦᱟᱜ ᱤᱧ ᱥᱮᱱᱚᱜᱼᱟ ᱨᱩᱢ ᱛᱮ᱾ ᱛᱟᱨᱯᱚᱨᱮ ᱱᱟᱦᱟᱜ ᱤᱧ ᱧᱮᱞᱤᱧ ᱵᱚᱥ ᱵᱟᱠᱷᱨᱟ, ᱢᱟᱲᱟᱝ ᱤᱱᱴᱟᱨᱱᱮᱴ ᱨᱮ ᱠᱟᱹᱴᱤᱡ ᱜᱟᱱᱤᱧ ᱥᱟᱨᱪᱟ, ᱨᱤᱥᱟᱨᱪ ᱟᱹᱧ ᱡᱮ ᱪᱮᱫ ᱠᱚ, ᱢᱟᱱᱮ ᱡᱟᱦᱟᱸ ᱚᱱᱟ ᱱᱚᱰᱮ ᱠᱷᱚᱱ ᱵᱟᱥ ᱥᱴᱮᱱᱰ ᱚᱠᱟᱨᱮ ᱢᱮᱱᱟᱜᱼᱟ ᱟᱨ ᱚᱠᱟ ᱛᱮ ᱱᱟᱦᱟᱜ ᱤᱧ ᱥᱮᱱᱚᱜᱼᱟ ᱱᱟᱦᱟᱜ᱾ ᱛᱚ ᱥᱮᱱ ᱞᱮᱱ ᱜᱮ᱾ ᱱᱤᱛᱚᱝ ᱫᱚ ᱤᱧ ᱱᱚᱰᱮᱱᱟᱜ ᱞᱳᱠᱟᱞ, ᱡᱟᱦᱟᱸ ᱞᱳᱠᱟᱞ ᱵᱟᱥ ᱛᱟᱦᱮᱱᱟ ᱥᱮ ᱦᱩᱰᱤᱧ ᱵᱟᱥ, ᱚᱱᱟ ᱨᱤᱧ ᱫᱩᱲᱩᱵ ᱟᱠᱟᱱᱟ ᱟᱨ ᱨᱩᱢ ᱤᱧ ᱥᱮᱱᱚᱜ ᱠᱟᱱᱟ᱾ ᱯᱩᱨᱟᱹ ᱢᱤᱭᱩᱡᱤᱠ ᱪᱟᱹᱞᱩ ᱟᱠᱟᱱᱟ ᱛᱟᱠᱚ᱾ Hello, brother. What's your name? Huh? Alap. Nice name. You live Where? Addis Ababa? You are artist? What you doing? What artist? What your artist means, what you do? Okay. Okay, what you doing? Student? Okay, okay, okay. ᱱᱩᱭ ᱫᱚ ᱥᱴᱩᱰᱮᱱᱴ ᱠᱟᱱᱟᱭ, ᱱᱚᱰᱮ ᱜᱮ ᱛᱟᱦᱮᱱᱟ᱾ ᱢᱤᱫ ᱫᱤᱱ ᱱᱟᱜ ᱥᱟᱱᱛᱟᱲ ᱥᱮᱨᱮᱧ ᱪᱟᱹᱞᱩ ᱠᱟᱛᱮᱧ ᱥᱮᱱᱚᱜᱼᱟ᱾ Thank you. I am good. You? ᱱᱚᱰᱮ ᱠᱚᱯᱷᱤ ᱟᱹᱜᱩ ᱟᱠᱟᱫ ᱤᱧ ᱵᱟᱠᱷᱨᱟ᱾ Clean my laptop, very dust. I pay you right now, sometime later. I pay you coffee bill, pay you sometime later, okay? I go outside, that time I will pay you. Okay. Okay. ᱠᱚᱯᱷᱤ ᱠᱟᱹᱴᱤᱡ ᱧᱩ ᱦᱩᱭᱩᱜᱼᱟ, ᱛᱟᱨᱯᱚᱨᱮ ᱠᱟᱹᱢᱤ ᱮᱦᱚᱵ ᱦᱩᱭᱩᱜᱼᱟ। मैं यहाँ पे कॉफ़ी ये बहन लेके आई हैं, कॉफ़ी थोड़ा पी लेंगे, उसके बाद काम करेंगे। Thank you for the coffee. No problem. Okay. ᱱᱚᱣᱟ ᱡᱟᱦᱟᱸ ᱨᱩᱢ, ᱱᱚᱰᱮᱱᱟᱜ ᱢᱟᱱᱮ ᱯᱨᱚᱯᱟᱨᱴᱤ ᱳᱱᱟᱨ ᱮ ᱦᱮᱡ ᱟᱠᱟᱱᱟ, ᱧᱩᱛᱩᱢ ᱛᱟᱭ ᱞᱤᱭᱟ᱾ ᱟᱨ ᱞᱤᱭᱟ ᱯᱮᱥᱚᱱ ᱥᱮ ᱪᱮᱫ ᱢᱮᱱᱟᱜᱼᱟ ᱱᱚᱰᱮ ᱨᱩᱢ᱾ ᱟᱨ ᱱᱚᱰᱮ ᱳᱱᱟᱨ ᱢᱮᱱᱟᱜ ᱠᱤᱱᱟ᱾ ᱟᱨ ᱱᱤᱛᱚᱝ ᱜᱟᱞᱢᱟᱨᱟᱣ ᱵᱟᱲᱟᱭᱮᱱᱟᱞᱤᱧ ᱠᱤ, what's your name, sir? Leah. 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 Leah means what? What is the meaning of Leah? Huh? እኔ ምን አውቃለሁ? ሊያ what? በምን ልተርጉመው? Meaning, meaning? ትርጉሙን አታውቂም? ሊያ ማለት በእንግሊዝኛ ተርጉሞ። አይ፣ በአማርኛ ነገር። What is it? አንተ ᱱᱤᱛᱚᱝ ᱫᱚ ᱵᱟᱦᱨᱮ ᱥᱮᱫ ᱦᱮᱡ ᱟᱠᱟᱱᱟᱹᱧ ᱞᱤᱭᱟ ᱥᱟᱞᱟᱜ᱾ ᱪᱮᱫᱟᱜ ᱥᱮ ᱵᱟᱥ ᱴᱤᱠᱤᱴ ᱵᱟᱠᱷᱨᱟ ᱥᱮᱱᱚᱜ ᱞᱟᱹᱜᱤᱫ ᱞᱤᱧ᱾ ᱩᱱᱤ ᱥᱚᱢᱡᱷᱟᱹᱣ ᱦᱚᱪᱚ ᱵᱟᱠᱷᱨᱟ ᱟᱫᱷᱟ ᱜᱷᱚᱱᱴᱟ ᱜᱟᱱ ᱞᱟᱜᱟᱣ ᱟᱹᱫᱤᱧᱟ᱾ ᱟᱨ ᱢᱮᱛᱟᱭ ᱠᱟᱹᱱᱟᱹᱧ, "ᱪᱚᱞᱚ᱾" ᱛᱚ ᱟᱡ ᱠᱩᱞᱤ ᱠᱤᱫᱤᱧ, "ᱚᱠᱟᱨᱮ ᱧᱟᱢᱚᱜᱼᱟ?" ᱛᱚ ᱢᱮᱱᱟ, "ᱤᱧ ᱟᱢ ᱥᱟᱶ ᱤᱧ ᱥᱮᱱᱚᱜ ᱠᱟᱱᱟ᱾" ᱛᱚ ᱯᱩᱭᱥᱟᱹ ᱪᱷᱩᱞᱟᱹᱣ ᱪᱚᱠᱠᱚᱨ ᱨᱮ ᱢᱮᱱᱟᱭᱟ ᱥᱮ ᱪᱮᱫ ᱵᱟᱹᱧ ᱵᱟᱰᱟᱭᱟ᱾ ᱚᱸᱰᱮ ᱠᱷᱚᱱ ᱵᱟᱥ ᱥᱴᱮᱱᱰ ᱠᱷᱚᱱᱤᱧ ᱨᱩᱣᱟᱹᱲ ᱞᱮᱱᱠᱷᱟᱱ ᱤᱧ ᱞᱟᱹᱭ ᱫᱟᱲᱮᱭᱟᱜᱼᱟ ᱪᱮᱫᱟᱜ ᱤᱧ ᱥᱟᱶ ᱟᱨ ᱯᱩᱨᱟᱹ ᱪᱤᱯᱠᱟᱹᱣ ᱠᱟᱛᱮ ᱛᱟᱦᱮᱱ ᱠᱟᱱᱟ᱾ ᱮ ᱵᱷᱟᱭ, ᱵᱚᱦᱚᱜ ᱠᱷᱟᱨᱟᱯᱚᱜ ᱠᱟᱱᱟ ᱛᱤᱧ, ᱟᱱᱠᱚᱢᱯᱷᱚᱨᱴᱮᱵᱚᱞ ᱜᱤᱧ ᱵᱩᱡᱷᱟᱹᱣᱮᱫᱼᱟ᱾ ᱟᱨ ᱱᱚᱰᱮᱱ ᱠᱚ ᱦᱚᱲ ᱩᱱᱟᱹᱜ ᱠᱚ ᱰᱤᱯᱷᱟᱨᱮᱱᱴᱟ ᱥᱮ᱾ ᱱᱤᱛᱚᱜ ᱱᱟᱦᱟᱜ ᱯᱷᱟᱥᱴ ᱵᱚᱥ ᱥᱴᱚᱯ ᱱᱟᱦᱟᱜ ᱞᱤᱧ ᱥᱮᱱᱚᱜᱼᱟ ᱱᱟᱦᱟᱜ, ᱚᱸᱰᱮ ᱨᱚᱯᱚᱲ ᱠᱟᱱᱟ ᱱᱟᱦᱟᱜ ᱢᱤᱫᱴᱟᱝ ᱴᱮᱠᱥᱤ ᱵᱟᱞᱟ ᱥᱟᱞᱟᱜ᱾ ᱚᱸᱰᱮ ᱥᱮᱱ ᱠᱟᱛᱮ ᱴᱤᱠᱤᱴ ᱫᱷᱚᱨᱚ ᱧᱟᱢᱚᱜᱼᱟ, ᱴᱤᱠᱤᱴ ᱠᱟᱹᱧ, ᱵᱟᱠᱷᱟᱱ ᱵᱚᱥ ᱴᱟᱭᱤᱢᱤᱧ ᱠᱩᱞᱤ ᱟᱹᱜᱩ ᱠᱚᱣᱟ ᱱᱟᱦᱟᱜ, ᱛᱤᱱ ᱡᱚᱠᱷᱚᱱ ᱵᱚᱥ ᱧᱟᱢᱚᱜᱼᱟ᱾ ᱟᱨ ᱱᱚᱰᱮ ᱱᱚᱝᱠᱟ ᱢᱟᱨᱠᱮᱴ ᱢᱮᱱᱟᱜᱼᱟ, ᱥᱩᱯᱟᱨ ᱢᱟᱨᱠᱮᱴ ᱮᱱᱮ᱾ ᱟᱨ ᱢᱤᱫ ᱦᱚᱲ ᱴᱮᱠᱥᱤ ᱵᱟᱞᱟ ᱴᱷᱮᱱᱮ ᱠᱩᱞᱤᱭᱮ ᱠᱟᱱᱟ ᱱᱟᱦᱟᱜ, ᱱᱚᱢᱵᱚᱨ ᱢᱮᱱᱟᱜᱼᱟ ᱠᱤ ᱵᱚᱥ ᱥᱴᱮᱱᱰ ᱨᱮᱭᱟᱜ, ᱛᱚ ᱨᱚᱯᱚᱲ ᱠᱟᱛᱮ ᱱᱟᱦᱟᱜ ᱞᱤᱧ ᱥᱮᱱᱚᱜᱼᱟ᱾ ᱟᱨ ᱡᱤᱝᱠᱟ ᱫᱚ ᱜᱟᱯᱟ ᱱᱟᱦᱟᱜ ᱤᱧ ᱥᱮᱱᱚᱜᱼᱟ, ᱜᱟᱯᱟ ᱠᱤ ᱛᱮᱦᱮᱧ ᱧᱤᱫᱟᱹ᱾ ᱛᱚ ᱧᱮᱞ ᱦᱟᱛᱟᱲ ᱯᱮ, ᱞᱤᱭᱟ ᱤᱧ ᱥᱟᱞᱟᱜ ᱪᱮᱫ ᱮ ᱪᱤᱠᱟᱹᱭᱟ ᱵᱟᱹᱧ ᱵᱟᱲᱟᱭᱟ᱾ 100 dollar? See. Jinka. Okay. Addis Ababa. ምን አልከኝ? 100 dollar. Okay, ቀጣይ የለም። አርባ ምንጭ ነው? Okay. Okay, okay. Evening. Return room? Yes, sir. Okay. Hello. ሰላም ነው? ሰላም። እንዴት ነው? India, India. नमस्ते। नमस्ते, नमस्ते। ᱡᱚᱦᱟᱨ ᱜᱮ᱾ ᱥᱮ ᱡᱚᱦᱟᱨ ᱜᱮ᱾ ᱡᱚᱦᱟᱨ ᱜᱮ᱾ ያለ ነው ንገሪ በእናትሽ። ᱡᱚᱦᱟᱨ ᱜᱮ᱾ ᱡᱚᱦᱟᱨ ᱜᱮ። ᱥᱟᱱᱟᱢ ᱠᱚ᱾ ሰላም ነው? ማለት ሀገሩን ነው። ገብቶሃል? ᱡᱚᱦᱟᱨ ᱜᱮ᱾ አዲስ አበባ ᱡᱚᱦᱟᱨ ᱜᱮ። Okay, okay, bye. በቃ አውራርስ ሆቴል። Okay, bye. Okay, okay. አውራርስ ሆቴል። Okay, bye. ᱛᱚ ᱱᱤᱛᱚᱝ ᱴᱤᱠᱤᱴ ᱵᱟᱠᱷᱨᱟ ᱥᱮᱱᱚᱜ ᱠᱟᱱᱟᱞᱤᱧ ᱱᱟᱦᱟᱜ ᱵᱚᱥ ᱥᱴᱮᱱᱰ᱾ ᱱᱩᱭᱮ ᱤᱫᱤᱭᱟ 400, ᱵᱤᱨ ᱢᱟᱱᱮ 800 ᱴᱟᱠᱟ ᱥᱮᱱᱚᱜ ᱦᱤᱡᱩᱜ ᱤᱫᱤ᱾ ᱟᱹᱰᱤ ᱜᱟᱱ, ᱛᱤᱱᱟᱹᱜ ᱥᱟᱺᱜᱤᱧᱟ ᱧᱮᱞᱮᱫ ᱟᱹᱧ, ᱟᱫᱚ ᱱᱚᱰᱮ ᱢᱟ ᱟᱹᱰᱤ ᱜᱟᱱ ᱠᱚ ᱤᱫᱤᱭᱮᱫᱼᱟ᱾ What's your name, bro? My name is Mabratu. Mabratu. Yeah. Mabratu, nice name. Okay, this is your car? This one your car? Yeah. You owner this car? Okay. ᱟᱨ ᱞᱤᱭᱟ ᱛᱟᱭᱚᱢ ᱨᱮ ᱫᱩᱲᱩᱵ ᱟᱠᱟᱱᱟ᱾ Hello. ᱥᱮ᱾ Hello. ᱟᱨ ᱧᱮᱞ ᱤᱧ ᱞᱤᱭᱟ ᱛᱤᱱᱟᱹᱜ ᱥᱟᱺᱜᱤᱧ ᱤᱫᱤ ᱠᱟᱛᱮ ᱱᱟᱦᱟᱜ ᱥᱮᱱᱚᱜ ᱠᱟᱱᱟ᱾ Okay, okay. ራያው አበደ አሉ። መወደው ታውቂያለሽ፣ በቅርብ ጊዜ። ግን ብዙ አይታወቅም። አያት አፓርታማ የበፊት አፓርታማ ነው። የአሁኑ አዲሱ ገና ነው። እነሱ ያውቁታል። ኖኩ ጋር። जिस किसी को भी अगर आप इथोपिया आ रहे हैं तो यहाँ पे आके टिकट ले लेना। मैं तो टिकट ले लिया हूँ, बाहर से दुकान दिखा दे रहा हूँ, मुझे लिया ने हेल्प किया। You say your travel agency name? Habesha Bus. Habesha. Habesha Bus. Yes. Habesha Bus. Habesha Bus. This is local address? Yes. Lamberet. Lamberet. Local address? Lamberet. Lamberet. Okay, okay. Okay. What's your name, sister? Ethiopia Yohannes. Okay. Ethiopia. Ethiopia. Yes. Your name Ethiopia? Yes. Oh, nice. Okay, thank you so much. See you soon. Thank you. Okay. Goodbye. Goodbye. I have find the ticket. ᱱᱤᱛᱚᱝ ᱴᱤᱠᱤᱴ ᱤᱧ ᱦᱟᱛᱟᱣ ᱠᱮᱜᱼᱟ ᱱᱚᱰᱮ᱾ ᱱᱚᱰᱮ ᱠᱷᱚᱱ ᱡᱟᱦᱟᱸ ᱨᱮᱱᱟᱜ ᱥᱮᱱᱚᱜ ᱞᱟᱹᱜᱤᱫ ᱤᱧ ᱵᱟᱥ ᱴᱤᱠᱤᱴ ᱵᱟᱠᱷᱨᱟ ᱴᱤᱠᱤᱴ ᱠᱮᱜ ᱟᱹᱧ, ᱚᱱᱟ ᱢᱟ ᱴᱤᱠᱤᱴ ᱯᱟᱲᱟᱣ ᱮᱱᱟ ᱞᱳᱠᱟᱞ ᱵᱤᱨ ᱦᱤᱥᱟᱹᱵ ᱛᱮ ᱠᱷᱟᱱ ᱫᱚ, ᱞᱳᱠᱟᱞ ᱠᱟᱨᱮᱱᱥᱤ ᱛᱮᱫᱚ 850, 850, 1800, 1600 ᱭᱟ 1800 ᱴᱟᱠᱟ᱾ ᱱᱟ, ᱱᱟ, ᱦᱳᱭ, 900, 950 ᱵᱤᱨ, ᱛᱚᱵᱮ ᱠᱷᱟᱱ 1900 ᱴᱟᱠᱟ ᱯᱟᱲᱟᱣ ᱮᱱᱟ᱾ ᱯᱟᱞᱮ 400 ᱠᱤᱞᱳᱢᱤᱴᱟᱨ ᱥᱮ 350 ᱠᱤᱞᱳᱢᱤᱴᱟᱨ ᱵᱟᱠᱷᱨᱟ, ᱥᱮ 400 ᱪᱮ ᱤᱱᱟᱹ ᱵᱷᱤᱛᱤᱨ ᱨᱮᱜᱮ᱾ ᱟᱨ ᱛᱟᱨᱯᱚᱨᱮ ᱪᱮᱫ ᱤᱧ ᱞᱟᱹᱭᱟ, ᱟᱨ ᱚᱸᱰᱮ ᱠᱷᱚᱱ ᱟᱨ ᱢᱤᱫᱴᱟᱝ ᱡᱟᱭᱜᱟ ᱱᱟᱦᱟᱜ ᱤᱧ ᱪᱟᱞᱟᱜᱼᱟ, ᱡᱤᱝᱠᱟ ᱫᱷᱟᱹᱵᱤᱡ ᱫᱚ ᱱᱟᱦᱟᱜ ᱵᱟᱭ ᱤᱫᱤᱭᱤᱧᱟ᱾ ᱟᱨᱵᱟ ᱢᱤᱱᱥ ᱢᱮᱱᱛᱮ ᱢᱤᱫᱴᱟᱝ ᱡᱟᱭᱜᱟ ᱢᱮᱱᱟᱜᱼᱟ, ᱟᱨᱵᱟ ᱢᱤᱱᱥ, ᱚᱸᱰᱮ ᱱᱟᱦᱟᱜ, ᱚᱸᱰᱮ ᱠᱷᱚᱱ ᱡᱤᱝᱠᱟ ᱵᱟᱠᱷᱨᱟ ᱟᱨ ᱢᱤᱫᱴᱟᱝ ᱵᱚᱥ ᱤᱧ ᱥᱟᱵᱟ, ᱡᱤᱝᱠᱟ ᱠᱷᱚᱱ ᱦᱳᱢᱟ ᱵᱷᱮᱞᱤ ᱱᱟᱦᱟᱜ ᱤᱧ ᱥᱮᱱᱚᱜᱼᱟ᱾ ᱟᱨ ᱛᱮᱦᱮᱧ ᱧᱤᱫᱟᱹ ᱵᱟᱠᱷᱨᱟ ᱜᱤᱧ ᱵᱚᱥ ᱴᱤᱠᱤᱴ ᱠᱮᱜᱼᱟᱹᱧ, ᱪᱮᱫᱟᱜ ᱥᱮ ᱞᱚᱜᱚᱱ ᱫᱷᱟᱨᱟᱧ ᱚᱰᱚᱠᱚᱜ ᱠᱷᱟᱱ ᱥᱮᱛᱟᱜ ᱨᱤᱧ ᱥᱮᱴᱮᱨᱚᱜᱼᱟ ᱯᱟᱞᱮ᱾ ᱟᱨ ᱱᱚᱰᱮ ᱞᱳᱠᱟᱞ ᱴᱟᱭᱤᱢ ᱤᱧ ᱪᱮᱫ ᱦᱚᱸ ᱵᱟᱹᱧ ᱵᱩᱡᱷᱟᱹᱜ ᱠᱟᱱᱟ, ᱤᱱᱴᱟᱨᱱᱮᱥᱱᱟᱞ ᱴᱟᱭᱤᱢ ᱱᱚᱰᱮ ᱢᱤᱫᱴᱟᱝ ᱮ ᱫᱮᱠᱷᱟᱣᱮᱜᱼᱟ᱾ ᱟᱨ ᱟᱠᱚᱣᱟᱜ ᱱᱚᱰᱮ ᱱᱤᱛᱚᱝ ᱦᱩᱭᱩᱜ ᱠᱟᱱᱟ ᱛᱤᱱᱟᱹᱜ, 9ᱴᱟ ᱥᱮ ᱛᱤᱱᱟᱹᱜ ᱴᱟ ᱦᱩᱭᱩᱜ ᱠᱟᱱᱟ ᱵᱟᱹᱧ ᱴᱷᱤᱠᱟᱹ, ᱪᱮᱫ ᱦᱚᱸ ᱯᱩᱨᱟᱹ ᱠᱚᱱᱯᱷᱤᱭᱩᱡᱽ ᱟᱠᱟᱱᱟᱹᱧ ᱤᱧ᱾ ᱢᱟᱱᱮ ᱤᱧᱟᱹᱜ ᱯᱷᱳᱱ ᱨᱮ ᱢᱤᱫᱴᱟᱝ ᱮ ᱫᱮᱠᱷᱟᱣᱮᱜᱼᱟ, ᱟᱠᱚᱣᱟᱜ ᱯᱷᱳᱱ ᱨᱮ ᱢᱤᱫᱴᱟᱝ ᱮ ᱫᱮᱠᱷᱟᱣᱮᱜᱼᱟ᱾ ᱧᱮᱞ ᱞᱮᱜᱤᱧ ᱱᱚᱣᱟ ᱴᱟᱭᱤᱢ ᱨᱮᱭᱟᱜ ᱠᱟᱞᱠᱩᱞᱮᱥᱚᱱ ᱛᱮᱦᱮᱧ ᱠᱟᱹᱴᱤᱡ ᱤᱱᱴᱟᱨᱱᱮᱴ ᱨᱮ ᱧᱮᱞᱟ᱾ አዎ ማታ አለ፣ ግን አደጋም የዛ ነው ያስጠላል። እሱ አደጋ ያስጠላል። ሰክሮ ምናምን እንዲወጣብሽ። ቀን ደግሞ መንገዱ ክራውድ ሆኖ እኮ ደህና ሆኖ እኮ ሰዓቱ ገና ትንሽ ስለሆነ ነው እንጂ በኋላ አሁን በስመ አብ። አሰራም። በጣም ክራውድ ነው። ከታች ጀምሮ ወደዚህ በጣም ይዘጋል። አሁን ግን ገና ተማሪ ማለት ሰውም አልወጣም። ዛሬ ተማሪ የለም። እኔ እፈልጋለሁ እንደዚህ አይነት መኪና። ሀሳብ አለ? Wrap አለ ተጠቅልሎ የሚሰራው ቺፕስ ያለ። You eat burger, special burger. Special burger, how much? How much birr? Huh? 406. This is too much. Any kind of. Okay, okay. No, no. You don't order. No. No. Okay. 450 birr is too much, okay? Okay, okay, go. ᱱᱚᱰᱮ ᱢᱤᱫᱴᱟᱝ ᱵᱟᱨᱜᱟᱨ ᱵᱟᱠᱷᱨᱟ, ᱵᱟᱨᱜᱟᱨ ᱡᱚᱢᱟᱹᱧ ᱢᱮᱱᱛᱮ ᱟᱡ ᱜᱮ ᱠᱩᱞᱤ ᱠᱤᱫᱤᱧᱟ ᱡᱮ, "ᱢᱟᱢᱟ, ᱴᱷᱤᱠ ᱜᱮᱭᱟ᱾" መኪና ደግሞ ንጹህ ስለሆነ ᱵᱟᱨᱜᱟᱨ ᱫᱟᱢ ᱯᱮ ᱵᱟᱰᱟᱭᱟ? 900 ᱴᱟᱠᱟ ᱢᱤᱫᱴᱟᱝ ᱵᱟᱨᱜᱟᱨ᱾ ᱮ ᱵᱷᱟᱭ᱾ አሪፍ ነው። አዎ። ስንት ነው የሚለው ይሄን አሁን ስናየው? አሁን ሴት ናት። How much earn you 1 month? 1 month? हाँ। How much earn? For the month, 1 month, how much you earn? I don't know. You don't know? Okay. ᱞᱤᱭᱟ ᱢᱤᱫᱴᱟᱝ ᱯᱟᱹᱧᱪᱤ ᱥᱟᱹᱲᱤᱧ ᱜᱤᱯᱷᱴ ᱟᱫᱮᱭᱟ, ᱟᱨ ᱯᱟᱹᱧᱪᱤ ᱥᱟᱹᱲᱤᱧ ᱜᱤᱯᱷᱴ ᱟᱫᱮᱭᱟ᱾ ᱟᱨ ᱪᱮᱫ, ᱱᱤᱛᱚᱝ ᱱᱟᱦᱟᱜ ᱴᱟᱭᱤᱢ ᱦᱩᱭᱩᱜ ᱠᱟᱱᱟ ᱤᱵᱷᱤᱱᱤᱝ ᱨᱮᱭᱟᱜ, ᱱᱚᱰᱮ ᱪᱮᱫ ᱵᱟᱹᱧ ᱵᱟᱲᱟᱭᱟ, ᱱᱚᱰᱮ ᱴᱟᱭᱤᱢ ᱟᱹᱰᱤ ᱜᱟᱱ ᱠᱚᱱᱯᱷᱤᱭᱩᱡᱤᱝ ᱜᱮᱭᱟ᱾ ᱤᱧ ᱠᱟᱹᱴᱤᱡ 2-3 ᱫᱤᱱ ᱞᱟᱜᱟᱣ ᱤᱧᱟᱹ ᱱᱚᱰᱮᱱᱟᱜ ᱴᱟᱭᱤᱢ, ᱰᱮᱴ ᱟᱨ ᱱᱚᱰᱮᱱᱟᱜ ᱥᱤᱥᱴᱮᱢᱮᱴᱤᱠ ᱥᱚᱢᱡᱷᱟᱹᱣ ᱵᱟᱠᱷᱨᱟ᱾ ᱟᱨ ᱡᱚᱛᱚ ᱦᱚᱲ ᱠᱚ ᱵᱮᱥ ᱜᱮᱭᱟ, ᱚᱱᱠᱟ ᱡᱟᱹᱥᱛᱤ ᱚᱠᱚᱭ ᱦᱚᱸ ᱵᱟᱠᱚ ᱤᱭᱟᱹᱭᱟ᱾ ᱞᱤᱭᱟ ᱯᱩᱭᱥᱟᱹ ᱟᱹᱜᱩ ᱠᱟᱛᱮ ᱮᱢᱟᱫ ᱫᱤᱧᱟᱭ, ᱤᱭᱟᱹ ᱠᱟᱛᱮ, ᱠᱚᱱᱵᱷᱟᱨᱴ ᱠᱟᱛᱮ᱾ ᱵᱮᱝᱠ ᱨᱮᱠᱚ ᱞᱟᱹᱭᱮᱫ ᱛᱟᱦᱮᱸᱫ 100 ᱰᱚᱞᱟᱨ 500 ᱵᱤᱨ, ᱵᱟᱴ ᱱᱚᱰᱮ ᱫᱚ ᱟᱹᱜᱩᱣᱟᱫ ᱛᱤᱧᱟᱹ 100 ᱰᱚᱞᱟᱨ 700 ᱵᱤᱨ᱾ ᱛᱚ ᱤᱧ ᱵᱟᱠᱷᱨᱟ ᱢᱟ ᱴᱷᱤᱠ ᱜᱮᱭᱟ, ᱪᱮ ᱱᱳᱴ ᱚᱨᱤᱡᱤᱱᱟᱞ ᱜᱮᱭᱟ ᱪᱮ ᱰᱩᱯᱞᱤᱠᱮᱴ ᱵᱟᱹᱧ ᱵᱟᱰᱟᱭᱟ᱾ ᱛᱚ ᱴᱷᱤᱠ ᱜᱮᱭᱟ ᱡᱚᱛᱚ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧ ᱫᱚᱧ ᱚᱰᱚᱠᱚᱜᱼᱟ ᱱᱟᱦᱟᱜ, ᱪᱮᱫ ᱠᱚ ᱢᱮᱛᱟᱜᱟᱜᱼᱟ, ᱳᱢᱳ ᱵᱷᱮᱞᱤ ᱵᱟᱠᱷᱨᱟ᱾ ᱛᱚ ᱚᱸᱰᱮᱱᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ᱾